Santali Language and Grammar channel ᱨᱮ ᱡᱚᱛᱚ ᱠᱚ ᱡᱚᱦᱟᱨᱤᱧ ᱵᱟᱰᱟᱭ ᱦᱚᱪᱚᱭᱮᱫ ᱵᱚᱱᱟ᱾ ᱟᱨ ᱱᱚᱣᱟ ᱥᱟᱱᱛᱟᱞᱤ ᱪᱮᱱᱮᱞ ᱦᱚᱛᱮ ᱫᱚ ᱟᱵᱚ ᱥᱟᱱᱛᱟᱞᱤ ᱨᱚᱲ ᱟᱨ ᱚᱞᱚᱜ ᱪᱮᱫ ᱡᱚᱝ ᱨᱮᱭᱟᱜ ᱫᱷᱟᱨᱟ ᱵᱚᱱ ᱵᱟᱰᱟᱭ ᱡᱚᱝᱟ᱾ ᱛᱮᱦᱮᱧᱟᱜ ᱥᱤᱠᱷᱱᱟᱹᱛ ᱵᱤᱥᱚᱭ ᱫᱚ ᱦᱩᱭᱩᱜ ᱠᱟᱱᱟ ᱥᱟᱱᱛᱟᱞᱤ ᱦᱟᱹᱴᱤᱧ ᱦᱚᱨᱚᱯ ᱨᱮᱭᱟᱜ ᱜᱚ, ᱛᱮᱥᱟᱨ ᱦᱚᱨᱚᱯ ᱜᱚ᱾ ᱱᱚᱣᱟ ᱫᱚ ᱥᱟᱱᱛᱟᱞᱤ ᱦᱟᱹᱴᱤᱧᱚᱜ ᱦᱚᱨᱚᱯ ᱨᱮᱭᱟᱜ ᱛᱮᱥᱟᱨᱟᱜ ᱦᱚᱨᱚᱯ ᱠᱟᱱᱟ᱾ ᱩᱪᱪᱟᱨᱚᱱ ᱫᱚ ᱦᱩᱭᱩᱜᱼᱟ ᱜᱚ᱾ ᱵᱟᱰᱟᱭ ᱠᱟᱜ ᱢᱟᱵᱚᱱ, ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱜᱚ᱾ ᱟᱨ ᱥᱟᱱᱛᱟᱞᱤ ᱨᱚᱲ ᱟᱨ ᱚᱞᱚᱜ ᱪᱮᱫ ᱡᱚᱝ ᱨᱮᱭᱟᱜ ᱫᱷᱟᱨᱟ ᱵᱚᱱ ᱪᱮᱫᱟ youtube.com/Santali Language and Grammar ᱱᱚᱣᱟ ᱪᱮᱱᱮᱞ ᱦᱚᱛᱮᱛᱮ᱾ ᱡᱟᱦᱟᱸᱭ ᱜᱮ ᱱᱚᱰᱮ ᱵᱚᱱ ᱡᱷᱤᱡ ᱞᱮᱠᱷᱟᱡ ᱧᱮᱞᱟᱵᱚᱱ ᱡᱮ ᱥᱟᱱᱛᱟᱞᱤ ᱨᱚᱲ ᱟᱨ ᱚᱞᱚᱜ ᱪᱮᱫ ᱡᱚᱝ ᱨᱮᱭᱟᱜ ᱴᱤᱭᱩᱴᱳᱨᱤᱭᱟᱞ ᱠᱚ ᱮᱢ ᱤᱫᱤᱜ ᱠᱟᱱᱟ ᱟᱨ ᱵᱚᱱ ᱵᱟᱰᱟᱭ ᱤᱫᱤᱭᱟ, ᱡᱚᱛᱚ ᱠᱚᱵᱚᱱ ᱞᱟᱹᱭ ᱠᱚᱣᱟ, ᱡᱟᱛᱮ ᱠᱚᱨᱮ ᱟᱵᱚ ᱫᱚ ᱥᱟᱹᱦᱤ ᱥᱟᱱᱛᱟᱞᱤ ᱨᱚᱲ ᱟᱨ ᱵᱚᱱ ᱚᱞ ᱫᱟᱲᱮᱭᱟᱜ ᱟᱹᱰᱤ ᱟᱞᱜᱟ ᱛᱮᱜᱮ᱾ ᱱᱚᱣᱟ ᱠᱚᱫᱚ ᱦᱩᱭᱩᱜ ᱠᱟᱱᱟ ᱦᱟᱹᱴᱤᱧᱚᱜ ᱥᱟᱱᱛᱟᱞᱤ ᱦᱚᱨᱚᱯ᱾ ᱱᱚᱣᱟ ᱫᱚ 16ᱴᱤ ᱢᱮᱱᱟᱜᱼᱟ᱾ ᱟᱨ ᱤᱝᱨᱮᱡᱤ ᱵᱷᱟᱜᱽ ᱨᱮᱭᱟᱜ ᱛᱮᱫᱚ ᱱᱚᱣᱟ ᱫᱚᱵᱚᱱ ᱧᱩᱛᱩᱢ ᱮᱫᱟ ᱠᱚᱱᱥᱚᱱᱮᱱᱴ᱾ ᱱᱚᱣᱟ ᱫᱚ 16ᱴᱤ ᱢᱮᱱᱟᱜᱼᱟ, ᱱᱚᱰᱮ ᱧᱮᱞ ᱛᱟᱵᱚᱱ ᱯᱮ᱾ ᱱᱚᱣᱟ ᱫᱚ ᱡᱚᱛᱚ ᱠᱟᱱᱟ ᱦᱟᱹᱴᱤᱧᱚᱜ ᱥᱟᱱᱛᱟᱞᱤ ᱦᱚᱨᱚᱯ, 16ᱴᱤ ᱠᱟᱱᱟ᱾ ᱛᱮᱦᱮᱧ ᱫᱚ ᱱᱚᱣᱟ ᱛᱮᱥᱟᱨᱟᱜ ᱵᱚᱱ ᱪᱮᱫ ᱮᱫᱟ᱾ ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱜᱚ᱾ ᱩᱪᱪᱟᱨᱚᱱ ᱫᱚ ᱦᱩᱭᱩᱜ ᱠᱟᱱᱟ ᱜᱚ᱾ ᱟᱨᱦᱚᱸ ᱵᱚᱱ ᱵᱟᱰᱟᱭ ᱠᱟᱜ ᱢᱟ, ᱱᱚᱣᱟ ᱨᱮᱭᱟᱜ ᱩᱪᱪᱟᱨᱚᱱ ᱫᱚ ᱜᱚ᱾ ᱱᱚᱣᱟ ᱫᱚ ᱩᱪᱪᱟᱨᱚᱱ ᱠᱟᱱᱟ ᱜᱚ᱾ ᱱᱚᱣᱟ ᱨᱮᱭᱟᱜ ᱵᱮᱵᱚᱦᱟᱨ ᱵᱚᱱ ᱵᱟᱰᱟᱭ ᱞᱮᱜᱮ᱾ ᱜᱚ ᱫᱚ ᱥᱟᱱᱛᱟᱞᱤ ᱦᱟᱹᱴᱤᱧᱚᱜ ᱦᱚᱨᱚᱯ ᱠᱟᱱᱟ᱾ ᱱᱚᱣᱟ ᱜᱚ ᱦᱚᱨᱚᱯ ᱛᱮᱫᱚ ᱥᱟᱱᱛᱟᱞᱤ ᱥᱟᱵᱟᱫ ᱢᱮᱱᱟᱜ ᱛᱟᱵᱚᱱᱟ᱾ ᱱᱚᱣᱟ ᱜᱚ ᱫᱚ ᱥᱟᱱᱛᱟᱞᱤ ᱜᱨᱟᱢᱟᱨ ᱨᱮ ᱥᱟᱵᱟᱫ ᱵᱮᱱᱟᱣ ᱥᱮ ᱡᱚᱲᱟᱣ ᱨᱮ ᱯᱟᱹᱦᱤᱞ, ᱛᱟᱞᱟ ᱟᱨ ᱢᱩᱪᱟᱹᱫ ᱨᱮ ᱵᱮᱣᱦᱟᱨᱚᱜ ᱠᱟᱱᱟ᱾ ᱡᱮᱞᱮᱠᱟ ᱯᱟᱹᱦᱤᱞ ᱨᱮᱫᱚ ᱱᱚᱜᱼᱚᱭ ᱜᱮᱞ, ᱜᱩᱦᱩᱢ, ᱛᱟᱞᱟ ᱨᱮᱫᱚ ᱞᱟᱜᱟ, ᱱᱚᱜᱼᱚᱭ ᱯᱟᱜᱽᱨᱟ, ᱛᱟᱨᱯᱚᱨᱮ ᱢᱩᱪᱟᱹᱫ ᱨᱮᱫᱚ ᱱᱚᱜᱼᱚᱭ ᱢᱟᱜᱽ᱾ ᱟᱵᱚ ᱛᱤᱱ ᱡᱚᱠᱷᱟᱡ ᱨᱚᱲ ᱨᱮ ᱱᱚᱝᱠᱟ ᱵᱚᱱ ᱨᱚᱲᱟ ᱡᱮ ᱡᱮᱢᱚᱱ ᱜᱚᱜᱚ, ᱱᱚᱣᱟ ᱫᱚ ᱵᱟᱹᱧ ᱚᱞ ᱠᱟᱫᱟ, ᱮᱢᱱᱤ ᱛᱮᱜᱮ ᱟᱹᱰᱤ ᱯᱟᱹᱦᱤᱞ ᱨᱮᱜᱮ ᱱᱚᱣᱟ ᱫᱚᱵᱚᱱ ᱵᱟᱰᱟᱭᱟ, ᱜᱚᱜᱚ᱾ ᱜᱤᱫᱽᱨᱟᱹ ᱦᱚᱸ ᱡᱟᱱᱟᱢ ᱠᱟᱛᱮ ᱜᱮ ᱜᱚᱜᱚ ᱟᱨ ᱵᱟᱵᱟ ᱜᱮᱠᱚ ᱪᱮᱫᱟ᱾ ᱱᱚᱣᱟ ᱠᱟᱛᱷᱟ ᱜᱮᱠᱚ ᱨᱚᱲᱟ, ᱜᱚ, ᱜᱚᱜᱚ᱾ ᱱᱚᱣᱟ ᱫᱚ ᱵᱟᱹᱧ ᱚᱞ ᱠᱟᱜᱼᱟ, ᱮᱢᱱᱤ ᱛᱮᱜᱮ ᱵᱟᱹᱧ ᱚᱞ ᱠᱟᱜᱼᱟ᱾ ᱱᱚᱣᱟ ᱡᱮᱱ ᱟᱯᱱᱟᱨ ᱛᱮᱵᱚᱱ ᱵᱟᱰᱟᱭ ᱫᱟᱲᱮᱜ, ᱜᱚᱜᱚ ᱱᱚᱣᱟ ᱚᱞ ᱨᱮ ᱛᱤᱱᱨᱮ ᱵᱮᱵᱚᱦᱟᱨᱚᱜ ᱠᱟᱱᱟ᱾ ᱵᱩᱡᱷᱟᱹᱣ ᱫᱟᱲᱮᱜ ᱠᱟᱱᱟ ᱵᱚᱱ ᱯᱟᱹᱦᱤᱞ ᱟᱨ ᱛᱟᱞᱟᱨᱮ, ᱛᱟᱦᱞᱮ ᱚᱱᱠᱟ ᱜᱮ ᱯᱟᱹᱦᱤᱞ ᱟᱨ ᱛᱟᱞᱟᱨᱮ ᱢᱮᱱᱟᱜᱼᱟ ᱱᱚᱣᱟ ᱥᱟᱵᱟᱫ᱾ ᱛᱟᱦᱞᱮ ᱡᱚᱛᱚ ᱠᱚ ᱱᱚᱣᱟ ᱴᱤᱭᱩᱴᱳᱨᱤᱭᱟᱞ ᱵᱚᱱ ᱵᱟᱰᱟᱭ ᱦᱚᱪᱚ ᱠᱚᱢᱟ, ᱡᱮᱞᱮᱠᱟᱛᱮ ᱟᱹᱰᱤ ᱟᱞᱜᱟ ᱛᱮᱜᱮ ᱱᱚᱣᱟ ᱥᱟᱱᱛᱟᱞᱤ ᱦᱚᱨᱚᱯ ᱜᱚ ᱨᱮᱭᱟᱜ ᱵᱮᱣᱦᱟᱨ ᱵᱚᱱ ᱵᱟᱰᱟᱭ ᱡᱚᱝ ᱢᱟ᱾ ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱜᱚ, ᱟᱨ ᱱᱚᱣᱟ ᱨᱮᱭᱟᱜ ᱵᱮᱣᱦᱟᱨ ᱵᱚᱱ ᱵᱟᱰᱟᱭ ᱡᱚᱝ ᱢᱟ, ᱡᱚᱛᱚ ᱵᱚᱱ ᱵᱟᱰᱟᱭ ᱦᱚᱪᱚ ᱠᱚᱣᱟ᱾ ᱛᱟᱦᱞᱮ ᱛᱤᱦᱤᱧ ᱫᱚ ᱱᱚᱣᱟ ᱴᱤᱭᱩᱴᱳᱨᱤᱭᱟᱞ ᱱᱚᱰᱮ ᱜᱤᱧ ᱢᱩᱪᱟᱹᱫ ᱫᱟ᱾ ᱧᱮᱞ ᱛᱟᱵᱚᱱ ᱯᱮ, ᱧᱮᱞ ᱤᱫᱤ ᱛᱟᱵᱚᱱ ᱯᱮ, ᱟᱨ ᱡᱚᱛᱚ ᱦᱚᱲ ᱵᱟᱰᱟᱭ ᱦᱚᱪᱚ ᱠᱚᱯᱮ᱾ ᱢᱟ ᱛᱟᱦᱞᱮ ᱡᱚᱛᱚ ᱠᱚ ᱢᱟᱱᱚᱛ ᱡᱚᱦᱟᱨ ᱟᱨ ᱟᱭᱢᱟ ᱥᱟᱨᱦᱟᱣ᱾